ᱟᱠᱟᱥᱵᱟᱱᱤ ᱠᱳᱞᱠᱟᱛᱟ, ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚ ᱟᱸᱡᱚᱢ ᱯᱮ ᱜᱳᱣᱨᱤ ᱢᱟᱹᱡᱷᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱜᱳᱣᱨᱤ ᱢᱟᱹᱡᱷᱤ ᱟᱨ ᱯᱷᱩᱞᱢᱩᱱᱤ ᱴᱩᱰᱩ᱾ ᱜᱳᱣᱨᱤ ᱢᱟᱹᱡᱷᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱜᱳᱣᱨᱤ ᱢᱟᱹᱡᱷᱤ ᱟᱨ ᱯᱷᱩᱞᱢᱩᱱᱤ ᱴᱩᱰᱩ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱫᱤᱞᱤᱯ ᱦᱮᱢᱵᱨᱚᱢ᱾ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱛᱮᱦᱮᱧ ᱨᱟᱭᱯᱩᱨ ᱨᱮ, ᱵᱟ, ᱨᱩᱫᱨᱚᱯᱩᱨ ᱨᱮ ᱩᱛᱛᱚᱨᱟᱠᱷᱚᱸᱰ ᱥᱚᱨᱠᱟᱨᱟᱜ 1271 ᱠᱟᱨᱳᱲ ᱴᱟᱠᱟ ᱨᱮᱭᱟᱜ ᱡᱩᱫᱟᱹ ᱡᱩᱫᱟᱹ ᱯᱟᱱᱛᱷᱟ ᱠᱚ ᱨᱮᱭᱟᱜ ᱩᱰᱷᱟᱹᱣ ᱟᱨ ᱵᱷᱤᱛ ᱫᱷᱤᱨᱤ ᱛᱷᱟᱯᱚᱱ ᱟᱠᱟᱫᱟ᱾ ᱱᱚᱣᱟ ᱞᱟᱥᱟᱲᱦᱮᱫ ᱛᱮ ᱫᱤᱥᱩᱣᱟᱹ ᱥᱚᱵᱷᱟ ᱨᱮ ᱵᱷᱟᱥᱚᱱ ᱮᱢᱚᱜ ᱡᱚᱠᱷᱮᱱ ᱢᱟᱱᱚᱛᱟᱱ ᱥᱟᱦ ᱮ ᱢᱮᱱ ᱟᱠᱟᱫᱟ ᱡᱮ ᱩᱛᱛᱚᱨᱟᱠᱷᱚᱸᱰ ᱞᱮᱠᱟᱱ ᱠᱟᱹᱴᱤᱡ ᱯᱚᱱᱚᱛ ᱠᱚ ᱨᱮᱭᱟᱜ ᱩᱛᱱᱟᱹᱣ ᱵᱟᱝ ᱦᱩᱭ ᱞᱮᱱᱠᱷᱟᱱ ᱫᱤᱥᱚᱢ ᱨᱮᱭᱟᱜ ᱩᱛᱱᱟᱹᱣ ᱫᱚ ᱵᱟᱝ ᱜᱟᱱᱚᱜᱼᱟ᱾ ᱚᱱᱟ ᱞᱮᱠᱟᱨᱮ ᱠᱮᱱᱫᱨᱤᱭᱚ ᱥᱚᱨᱠᱟᱨ ᱫᱚ ᱠᱟᱹᱴᱤᱡ ᱯᱚᱱᱚᱛ ᱠᱚ ᱥᱟᱶᱛᱮ ᱯᱩᱨᱩᱵᱟᱦᱤ ᱮᱞᱟᱠᱟ ᱨᱮᱭᱟᱜ ᱯᱚᱱᱚᱛ ᱠᱚ ᱩᱛᱱᱟᱹᱣ ᱨᱮ ᱢᱚᱱ ᱮ ᱮᱢ ᱟᱠᱟᱫᱟ᱾ ᱠᱮᱱᱫᱨᱤᱭᱚ ᱤᱞᱮᱠᱴᱨᱚᱱᱤᱠᱥ ᱟᱨ ᱛᱚᱛᱛᱷᱚ ᱛᱟᱠᱱᱤᱠᱤ ᱢᱚᱱᱛᱨᱤ ᱢᱟᱱᱚᱛᱟᱱ ᱚᱥᱥᱤᱱᱤ ᱵᱳᱭᱥᱱᱚᱵ ᱮ ᱢᱮᱱ ᱟᱠᱟᱫᱟ, ᱩᱛᱱᱟᱹᱣᱚᱜ ᱠᱟᱱ ᱵᱷᱟᱨᱚᱛ ᱨᱮᱭᱟᱜ ᱡᱚᱥ ᱯᱩᱨᱟᱹᱣ ᱞᱟᱹᱜᱤᱫ ᱞᱚᱜᱚᱱ ᱛᱟᱠᱱᱤᱠᱤᱭᱟᱹ ᱵᱷᱤᱛᱛᱤ ᱵᱮᱱᱟᱣᱚᱜ ᱠᱟᱱᱟ᱾ ᱛᱮᱦᱮᱧ ᱥᱮᱛᱟᱜ IIT Hyderabad ᱨᱮᱭᱟᱜ ᱥᱟᱢᱮᱞᱟᱭ ᱥᱟᱯᱲᱟᱣ ᱟᱠᱷᱲᱟ ᱨᱮ ᱵᱷᱟᱨᱚᱛ ᱨᱮᱭᱟᱜ ᱛᱟᱠᱱᱤᱠᱤ ᱦᱚᱛᱮᱛᱮ ᱪᱟᱪᱟᱞᱟᱣᱚᱜ ᱠᱟᱱ ᱫᱟᱨᱟᱭ ᱠᱟᱱ ᱫᱤᱱ ᱨᱮ ᱡᱳᱨ ᱮᱢᱟᱣᱟᱜ ᱛᱮ ᱩᱱᱤ ᱫᱚ ᱯᱟᱹᱴᱷᱩᱣᱟᱹ ᱠᱚ ᱵᱤᱥᱥᱚᱢᱟᱱ ᱨᱮᱭᱟᱜ ᱛᱟᱠᱱᱤᱠᱤ ᱟᱨ ᱫᱩᱨᱤᱵ ᱵᱮᱱᱟᱣ ᱨᱮᱭᱟᱜ ᱮ ᱫᱚ ᱫᱮᱞᱟᱣ ᱟᱠᱟᱫ ᱠᱚᱣᱟ᱾ ᱢᱟᱱᱚᱛᱟᱱ ᱵᱳᱭᱥᱱᱚᱵ ᱫᱚ ᱛᱚᱸᱜᱮ ᱥᱮᱨᱢᱟ ᱨᱮ ᱫᱤᱥᱚᱢ ᱨᱮᱭᱟᱜ ᱯᱟᱹᱦᱤᱞ ᱥᱮᱢᱤᱠᱚᱱᱰᱟᱠᱴᱚᱨ ᱪᱤᱯ ᱵᱟᱡᱟᱨ ᱨᱮ ᱟᱹᱜᱩᱭ ᱨᱮᱭᱟᱜ ᱮ ᱞᱟᱹᱭ ᱥᱚᱫᱚᱨ ᱟᱠᱟᱫᱟ᱾ 21 ᱡᱩᱞᱟᱭ ᱫᱷᱚᱨᱢᱚᱛᱚᱞᱟ ᱨᱮ ᱛᱨᱤᱱᱚᱢᱩᱞ ᱠᱚᱝᱜᱨᱮᱥᱟᱜ ᱥᱟᱹᱦᱤᱫ ᱢᱟᱦᱟ ᱢᱟᱱᱟᱣ ᱨᱮᱭᱟᱜ ᱫᱤᱱ ᱥᱮᱛᱟᱜ 9 ᱵᱟᱡᱮ ᱠᱷᱚᱱ 11 ᱵᱟᱡᱮ ᱵᱷᱤᱛᱨᱤ ᱨᱮ ᱠᱳᱞᱠᱟᱛᱟ ᱦᱟᱭ ᱠᱳᱨᱴ ᱟᱨ ᱮᱴᱟᱜ ᱚᱯᱷᱤᱥ ᱠᱚ ᱥᱟᱢᱟᱝ ᱨᱮ ᱰᱟᱦᱟᱨ ᱮᱥᱮᱫ ᱠᱟᱛᱮ ᱜᱟᱹᱰᱤ ᱠᱚ ᱡᱮᱢ ᱚᱪᱚᱭ ᱵᱟᱝ ᱜᱟᱱᱚᱜᱼᱟ᱾ ᱱᱚᱣᱟ ᱫᱚ ᱠᱳᱞᱠᱟᱛᱟ ᱦᱟᱭ ᱠᱳᱨᱴ ᱯᱩᱞᱤᱥ ᱠᱚᱭ ᱱᱤᱦᱤᱴ ᱮ ᱢᱮᱱ ᱟᱠᱟᱣᱟᱫ ᱠᱚᱣᱟ᱾ ᱥᱚᱠᱚᱞ ᱦᱤᱞᱳᱜ ᱱᱚᱣᱟ ᱦᱩᱠᱩᱢ ᱡᱟᱹᱨᱤ ᱠᱟᱛᱮ ᱵᱤᱪᱟᱹᱨᱤᱭᱟᱹ ᱛᱤᱨᱛᱷᱚᱝᱠᱚᱨ ᱜᱷᱳᱥ ᱟᱨᱦᱚᱸᱭ ᱢᱮᱱ ᱟᱠᱟᱫᱟ, ᱥᱮᱛᱟᱜ 8 ᱵᱟᱡᱮ ᱦᱟᱹᱵᱤᱡ ᱢᱤᱪᱷᱤᱞ ᱥᱟᱯᱲᱟᱣ ᱜᱟᱱᱚᱜᱼᱟ, ᱛᱚᱵᱮ ᱚᱱᱟ ᱢᱤᱪᱷᱤᱞ ᱫᱚ 9 ᱵᱟᱡᱮ ᱢᱩᱫᱽᱨᱮ ᱢᱤᱫᱴᱮᱱ ᱱᱤᱴ ᱴᱷᱟᱹᱭ ᱨᱮ ᱥᱤᱢᱤᱛ ᱫᱚᱦᱚᱭ ᱦᱩᱭᱩᱜᱼᱟ᱾ ᱢᱮᱱ ᱛᱚᱨᱟ ᱜᱟᱱᱚᱜᱼᱟ, ᱫᱷᱚᱨᱢᱚᱛᱚᱞᱟ ᱨᱮ ᱢᱤᱫᱴᱮᱱ ᱨᱟᱡᱽᱟᱹᱨᱤ ᱫᱚᱞ ᱜᱮ ᱪᱮᱫᱟᱜ ᱵᱚᱪᱷᱚᱨ ᱵᱚᱪᱷᱚᱨ ᱥᱟᱵᱷᱟ ᱚᱪᱚᱣᱟᱭ ᱨᱮᱭᱟᱜ ᱚᱱᱩᱢᱚᱛᱤ ᱮᱢᱟᱣᱟᱭ ᱦᱩᱭᱩᱜ ᱠᱟᱱᱟ? ᱚᱱᱟ ᱠᱩᱠᱞᱤ ᱨᱮ ᱠᱳᱞᱠᱟᱛᱟ ᱦᱟᱭᱠᱳᱨᱴ ᱨᱮ ᱢᱟᱢᱞᱟ ᱟᱠᱟᱫ ᱠᱷᱟᱹᱛᱤᱨ ᱦᱟᱭᱠᱳᱨᱴ ᱥᱮᱡ ᱠᱷᱚᱱ ᱱᱚᱣᱟ ᱦᱩᱠᱩᱢ ᱡᱟᱹᱨᱤ ᱟᱠᱟᱱᱟ᱾ ᱥᱚᱨᱠᱟᱨ ᱫᱚ ᱢᱮᱭᱟᱝ ᱥᱳᱢᱵᱟᱨ ᱥᱚᱝᱥᱚᱫ ᱨᱮ ᱵᱟᱫᱚᱞ ᱫᱩᱯᱲᱩᱵ ᱮᱛᱚᱦᱚᱵ ᱢᱟᱲᱟᱝ ᱨᱮ ᱜᱟᱯᱟ ᱥᱟᱱᱟᱢ ᱫᱚᱞ ᱠᱚᱣᱟᱜ ᱫᱩᱯᱲᱩᱵ ᱮ ᱦᱚᱦᱚ ᱟᱠᱟᱫᱟ᱾ ᱵᱟᱱᱟᱨ ᱠᱟᱸᱫᱷᱟ ᱨᱮᱭᱟᱜ ᱠᱟᱹᱢᱤ ᱪᱟᱞᱟᱣ ᱵᱟᱱᱟᱣ ᱞᱟᱹᱜᱤᱫ ᱫᱩᱯᱲᱩᱵ ᱨᱮ ᱥᱟᱱᱟᱢ ᱨᱟᱡᱽᱟᱹᱨᱤ ᱫᱚᱞ ᱠᱚᱣᱟᱜ ᱜᱚᱲᱚ ᱜᱚᱯᱚᱲᱚ ᱵᱟᱵᱚᱛ ᱨᱮ ᱟᱹᱨᱡᱤ ᱫᱚᱦᱚᱭ ᱦᱩᱭᱩᱜᱼᱟ᱾ ᱢᱮᱭᱟᱝ 21 ᱡᱩᱞᱟᱭ ᱠᱷᱚᱱ 20 ᱟᱜᱚᱥᱴ ᱦᱟᱹᱵᱤᱡ ᱵᱟᱫᱚᱞ ᱢᱮᱱᱮᱫ ᱡᱟᱹᱯᱩᱫ ᱚᱠᱛᱮᱱᱟᱜ ᱫᱩᱯᱲᱩᱵ ᱛᱚᱸᱜᱮ ᱛᱟᱦᱮᱱᱟ᱾ ᱱᱚᱣᱟ ᱫᱩᱯᱲᱩᱵ ᱨᱮ ᱢᱤᱫ ᱵᱟᱨ ᱧᱩᱢᱟᱱᱟᱜ ᱵᱤᱞ ᱥᱟᱢᱟᱝ ᱟᱨ ᱯᱟᱥᱚᱜ ᱨᱮᱭᱟᱜ ᱦᱚᱸ ᱢᱮᱱᱟᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱱᱤᱭᱟᱹ ᱪᱟᱸᱫᱳ ᱨᱮᱭᱟᱜ 27 ᱛᱟᱹᱨᱤᱠᱷ ᱟᱠᱟᱥᱵᱟᱱᱤ ᱨᱮᱭᱟᱜ ᱢᱟᱱ ᱠᱤ ᱵᱟᱛ ᱥᱟᱯᱲᱟᱣ ᱟᱠᱷᱲᱟ ᱨᱮ ᱟᱡᱟᱜ ᱫᱤᱥ ᱦᱩᱫᱤᱥ ᱠᱟᱛᱷᱟ ᱠᱚ ᱫᱮᱥ ᱵᱤᱫᱮᱥ ᱨᱮᱱ ᱦᱚᱲ ᱠᱚ ᱥᱟᱶ ᱮ ᱞᱟᱹᱯᱟᱹᱭ ᱦᱟᱹᱴᱤᱧᱟ᱾ ᱱᱚᱣᱟ ᱫᱚ ᱢᱟᱱ ᱠᱤ ᱵᱟᱛ ᱨᱮᱭᱟᱜ 124 ᱟᱱᱟᱜ ᱯᱚᱨᱵᱚ ᱠᱟᱱᱟ᱾ ᱵᱮᱨ 11 ᱵᱟᱡᱮ ᱠᱷᱚᱱ ᱟᱠᱟᱥᱵᱟᱱᱤ ᱟᱨ ᱫᱩᱨᱚᱫᱚᱨᱥᱚᱱ ᱨᱮᱭᱟᱜ ᱥᱟᱱᱟᱢ ᱪᱮᱱᱮᱞ ᱟᱨ ᱟᱠᱟᱥᱵᱟᱱᱤ ᱨᱮᱭᱟᱜ News on Air website, mobile app, ᱢᱟᱨᱟᱝ ᱢᱚᱱᱛᱨᱤᱭᱟᱜ ᱫᱚᱯᱛᱚᱨ, ᱛᱚᱛᱛᱷᱚ ᱟᱨ ᱩᱪᱷᱟᱹᱱ ᱫᱚᱯᱛᱚᱨᱟᱜ ᱣᱮᱵᱥᱟᱭᱤᱴ ᱟᱨ ᱤᱭᱩᱴᱩᱵᱽ ᱪᱮᱱᱮᱞ ᱨᱮᱦᱚᱸ ᱢᱟᱱ ᱠᱤ ᱵᱟᱛ ᱩᱪᱷᱟᱹᱱᱚᱜᱼᱟ᱾ ᱵᱤᱱ ᱢᱟᱥᱩᱞ ᱱᱚᱢᱵᱚᱨ 1800117800 ᱱᱚᱢᱵᱚᱨ ᱨᱮ ᱢᱮᱥᱮᱡᱽ ᱠᱟᱛᱮ ᱵᱟᱝᱠᱷᱟᱱ ᱢᱟᱭ ᱜᱚᱵ ᱥᱮ ᱱᱚᱢᱚ ᱮᱯ ᱨᱮ ᱱᱤᱭᱟᱹ ᱪᱟᱸᱫᱳ ᱨᱮᱭᱟᱜ 25 ᱛᱟᱹᱨᱤᱠᱷ ᱦᱟᱹᱵᱤᱡ ᱛᱮ ᱥᱚᱥᱚᱞᱦᱟ ᱠᱚ ᱵᱟᱲᱟᱭ ᱦᱚᱪᱚ ᱜᱟᱱᱚᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱯᱷᱩᱨᱜᱟᱹᱞ ᱞᱟᱹᱲᱦᱟᱹᱭ ᱨᱮᱱ ᱦᱩᱞᱜᱟᱹᱨᱤᱭᱟᱹ ᱢᱚᱝᱜᱚᱞ ᱯᱟᱱᱰᱮᱣᱟᱜ ᱡᱟᱱᱟᱢ ᱵᱟᱹᱥᱨᱤ ᱨᱮ ᱩᱱᱤ ᱨᱮ ᱢᱟᱱᱚᱛ ᱮ ᱥᱚᱫᱚᱨ ᱟᱠᱟᱫᱟ᱾ ᱥᱚᱢᱟᱡᱽ ᱛᱟᱱᱟᱞᱟ ᱨᱮ ᱢᱤᱫᱴᱮᱱ ᱯᱳᱥᱴ ᱨᱮ ᱩᱱᱤ ᱫᱚᱭ ᱢᱮᱱ ᱟᱠᱟᱫᱟ ᱡᱮ ᱤᱝᱨᱮᱡᱽ ᱥᱟᱥᱚᱱ ᱵᱤᱨᱩᱫᱽ ᱨᱮ ᱫᱤᱥᱚᱢ ᱨᱮ ᱯᱟᱹᱦᱤᱞ ᱥᱟᱹᱨ ᱨᱮᱱ ᱦᱩᱞᱜᱟᱹᱨᱤᱭᱟᱹ ᱠᱚ ᱢᱩᱫᱽᱨᱮ ᱢᱚᱝᱜᱚᱞ ᱯᱟᱱᱰᱮᱣᱟᱜ ᱮᱱᱮᱢ ᱫᱚ ᱟᱥᱟᱢ ᱵᱷᱮᱲ ᱜᱮᱛᱟᱭᱟ᱾ ᱩᱱᱤ ᱫᱚᱭ ᱢᱮᱱ ᱟᱠᱟᱫᱟ, ᱢᱚᱝᱜᱚᱞ ᱯᱟᱱᱰᱮᱣᱟᱜ ᱥᱟᱹᱦᱩᱥ ᱟᱨ ᱵᱤᱨᱚᱛᱛᱚ ᱨᱮᱭᱟᱜ ᱠᱟᱛᱷᱟ ᱫᱚ ᱫᱟᱨᱟᱭ ᱠᱟᱱ ᱫᱤᱱ ᱨᱮ ᱫᱤᱥᱚᱢ ᱦᱚᱲ ᱠᱚ ᱪᱤᱨᱜᱟᱹᱞᱚᱜᱼᱟ᱾ ᱤᱥᱨᱟᱭᱮᱞ ᱟᱨ ᱥᱤᱨᱤᱭᱟ ᱫᱚ ᱞᱟᱹᱲᱦᱟᱹᱭ ᱛᱷᱩᱠᱩᱢ ᱠᱟᱜ ᱵᱟᱵᱚᱛ ᱨᱮ ᱠᱤᱱ ᱨᱮᱵᱮᱱ ᱟᱠᱟᱱᱟ᱾ ᱛᱩᱨᱚᱥᱠᱚ ᱨᱮ ᱵᱟᱦᱟᱞ ᱢᱟᱨᱠᱤᱱ ᱨᱟᱥᱴᱨᱚᱫᱩᱛ ᱢᱟᱱᱚᱛᱟᱱ ᱴᱚᱢ ᱵᱮᱨᱟᱠ ᱛᱮᱦᱮᱧ ᱱᱚᱣᱟᱭ ᱥᱚᱫᱚᱨ ᱟᱠᱟᱫᱟ᱾ ᱫᱷᱚᱨᱚᱢ ᱥᱮᱫ ᱛᱮ ᱞᱮᱠᱷᱟ ᱠᱚᱢ ᱫᱨᱩᱡᱽ ᱜᱟᱛᱟᱠ ᱨᱮᱱ ᱠᱚ ᱫᱚᱜ ᱮᱫ ᱠᱚ ᱠᱟᱨᱚᱱᱟᱜ ᱛᱮ ᱥᱤᱨᱤᱭᱟ ᱨᱮ ᱩᱰᱟᱹᱱ ᱦᱟᱢᱞᱟ ᱦᱩᱭ ᱟᱠᱟᱱᱟ ᱢᱮᱱᱛᱮ ᱦᱟᱞᱮ ᱜᱮ ᱤᱥᱨᱟᱭᱮᱞ ᱮ ᱵᱟᱵ ᱟᱠᱟᱫᱟ᱾ ᱢᱮᱱ ᱛᱚᱨᱟ ᱜᱟᱱᱚᱜᱼᱟ, ᱥᱤᱨᱤᱭᱟ ᱨᱮᱱ ᱢᱟᱨᱮ ᱨᱟᱥᱴᱨᱚᱯᱚᱛᱤ ᱢᱟᱱᱚᱛᱟᱱ ᱵᱟᱥᱟᱨ ᱟᱞ ᱟᱥᱟᱫ ᱟᱜ ᱯᱚᱛᱚᱱ ᱛᱟᱭᱚᱢ ᱠᱷᱚᱱ ᱟᱹᱰᱤ ᱫᱤᱱ ᱠᱷᱚᱱ ᱢᱟᱭᱟᱢ ᱵᱟᱹᱦᱤ ᱞᱟᱹᱲᱦᱟᱹᱭ ᱥᱚᱨᱠᱟᱨ ᱯᱟᱱᱛᱷᱤ ᱟᱨ ᱫᱨᱩᱡᱽ ᱜᱟᱛᱟᱠ ᱠᱚ ᱢᱩᱫᱽᱨᱮ ᱪᱟᱞᱟᱜ ᱠᱟᱱᱟ᱾ ᱩᱛᱛᱚᱨ 24 ᱯᱚᱨᱜᱚᱱᱟ ᱨᱮᱭᱟᱜ ᱥᱚᱱᱫᱮᱥᱠᱷᱟᱞᱤ ᱨᱮ ᱢᱮᱱᱟᱜ ᱫᱷᱟᱢᱟᱠᱷᱟᱞᱤ ᱨᱮ ᱩᱰᱩᱝ ᱵᱟᱦᱟᱨ ᱟᱠᱟᱫᱮ ᱛᱨᱤᱱᱚᱢᱩᱞ ᱠᱚᱝᱜᱨᱮᱥ ᱞᱤᱰᱟᱨ ᱥᱮᱠᱷ ᱥᱟᱦᱡᱟᱦᱟᱱ ᱟᱜ ᱢᱤᱫᱴᱮᱱ ᱦᱳᱴᱮᱞ ᱠᱷᱚᱱ ᱠᱚᱢ ᱠᱟᱛᱮ 10 ᱠᱟᱨᱳᱲ ᱴᱟᱠᱟ ᱠᱚ ᱯᱩᱞᱤᱥ ᱫᱚᱠᱚ ᱡᱚᱵᱚᱛ ᱟᱠᱟᱫᱟ᱾ ᱱᱚᱣᱟ ᱨᱮᱭᱟᱜ ᱵᱟᱹᱲᱛᱤ ᱠᱟᱭ ᱜᱮ ᱱᱟᱹᱠᱞᱤ ᱱᱳᱴ ᱠᱟᱱᱟ ᱢᱮᱱᱛᱮ ᱵᱟᱰᱟᱭ ᱧᱟᱢ ᱟᱠᱟᱱᱟ᱾ ᱱᱤᱛ ᱠᱷᱚᱵᱚᱨ ᱧᱟᱢ ᱠᱟᱛᱮ ᱯᱩᱞᱤᱥ ᱫᱚ ᱫᱷᱟᱢᱟᱠᱷᱟᱞᱤ ᱯᱷᱮᱨᱤᱜᱷᱟᱴ ᱥᱩᱨ ᱨᱮ ᱢᱮᱱᱟᱜ ᱚᱱᱟ ᱦᱳᱴᱮᱞ ᱨᱮᱭᱟᱜ 206 ᱱᱚᱢᱵᱚᱨ ᱨᱩᱢ ᱠᱷᱚᱱ ᱵᱮᱞᱮ ᱨᱮᱭᱟᱜ ᱠᱟᱨᱴᱩᱱ ᱵᱷᱤᱛᱨᱤ ᱨᱮ ᱚᱱᱟ ᱴᱟᱠᱟ ᱫᱚᱠᱚ ᱫᱚᱦᱚ ᱟᱠᱟᱫ ᱛᱟᱦᱮᱸ ᱠᱟᱱᱟ᱾ ᱱᱚᱣᱟ ᱜᱷᱚᱴᱱᱟ ᱨᱮ ᱯᱩᱞᱤᱥ ᱫᱚ ᱫᱮᱵᱚᱵᱨᱚᱛᱚ ᱪᱚᱠᱨᱚᱵᱚᱨᱛᱤ ᱟᱨ ᱥᱤᱨᱟᱡᱩᱫᱽᱫᱤᱱ ᱢᱳᱞᱞᱟ ᱧᱩᱛᱩᱢ ᱛᱮ ᱵᱟᱨ ᱦᱚᱲ ᱠᱚ ᱜᱨᱮᱯᱛᱟᱨ ᱟᱠᱟᱫ ᱠᱤᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱡᱩᱣᱟᱹᱱ ᱠᱚ ᱟᱠᱷᱲᱟ ᱨᱮ ᱦᱩᱰᱤᱧ ᱠᱟᱹᱦᱱᱤ ᱢᱟᱨᱥᱟᱞ᱾ ᱠᱟᱹᱦᱱᱤ ᱫᱚᱭ ᱞᱟᱹᱭ ᱮᱫᱟ ᱯᱩᱡᱟ ᱢᱩᱨᱢᱩ᱾ ᱠᱟᱹᱦᱱᱤ ᱨᱮᱱᱟᱜ ᱧᱩᱛᱩᱢ ᱢᱟᱨᱥᱟᱞ᱾ ᱟᱥᱟᱲ ᱵᱚᱸᱜᱟ ᱢᱩᱪᱟᱹᱫ ᱠᱟᱛᱮ ᱥᱟᱱ ᱵᱚᱸᱜᱟ ᱵᱚᱞᱚ ᱟᱠᱟᱱᱟ᱾ ᱥᱤᱧ ᱧᱤᱫᱟᱹ ᱢᱤᱫ ᱮᱥᱟ ᱫᱟᱜ ᱮᱫᱟᱭ᱾ ᱚᱱᱟ ᱡᱟᱹᱯᱩᱫ ᱨᱮᱱᱟᱜ ᱢᱩᱪᱟᱹᱫ ᱜᱮ ᱵᱟᱹᱱᱩᱜᱼᱟ᱾ ᱦᱮᱸᱫᱮ ᱦᱮᱸᱫᱮ ᱨᱤᱢᱤᱞ ᱛᱮ ᱜᱚᱴᱟ ᱥᱮᱨᱢᱟ ᱴᱟᱯᱟᱣ ᱮᱥᱮᱫ ᱟᱠᱟᱱᱟ ᱟᱨ ᱚᱱᱟ ᱦᱮᱸᱫᱮ ᱨᱤᱢᱤᱞ ᱠᱷᱚᱱ ᱫᱟᱜ ᱫᱚ ᱡᱷᱚᱨᱚ ᱱᱟᱠᱟ ᱜᱮ ᱢᱮᱱᱟᱜᱼᱟ ᱞᱮᱛᱟᱲ ᱜᱮ᱾ ᱥᱮᱨᱢᱟ ᱨᱮ ᱵᱚᱛᱚᱨ ᱜᱮ ᱵᱤᱡᱽᱞᱤ ᱢᱟᱞᱠᱟᱜ ᱠᱟᱱᱟ, ᱜᱷᱟᱹᱲᱤ ᱜᱷᱟᱹᱲᱤ ᱪᱮᱴᱮᱨ ᱧᱩᱨᱩᱜ ᱠᱟᱱᱟ᱾ ᱡᱷᱚᱛᱚ ᱠᱚᱛᱮ ᱢᱤᱫᱴᱟᱝ ᱟᱹᱰᱤ ᱵᱟᱹᱲᱤᱡ ᱥᱟᱸᱫᱮᱥ ᱮ ᱱᱮᱣᱛᱟ ᱟᱹᱜᱩᱭᱮᱫᱟ᱾ ᱢᱤᱫ ᱞᱮᱛᱟᱲ 10 ᱢᱟᱦᱟ ᱫᱤᱱ ᱱᱚᱝᱠᱟ ᱜᱮ ᱡᱟᱹᱯᱩᱫ ᱛᱮ ᱟᱹᱛᱩ ᱫᱤᱥᱚᱢ ᱨᱮᱱ ᱥᱟᱱᱟᱢ ᱦᱚᱲ ᱠᱚᱜᱮ ᱟᱹᱰᱤ ᱟᱸᱡᱷᱟᱴ ᱨᱮᱠᱚ ᱯᱟᱲᱟᱣ ᱮᱱᱟ᱾ ᱚᱠᱚᱭᱟᱜ ᱦᱟᱥᱟ ᱨᱮᱱᱟᱜ ᱠᱟᱸᱛ ᱞᱟᱸᱫᱩᱲᱮᱱ ᱛᱟᱠᱚᱣᱟ, ᱚᱠᱚᱭᱟᱜ ᱫᱚ ᱥᱟᱛᱮ ᱥᱟᱹᱲᱤᱢ ᱨᱮᱱᱟᱜ ᱵᱩᱥᱩᱵ ᱫᱟᱜ ᱛᱮ ᱟᱹᱛᱩ ᱪᱟᱞᱟᱣᱮᱱ ᱛᱟᱠᱚᱣᱟ᱾ ᱚᱠᱚᱭᱟᱜ ᱫᱚ ᱡᱚᱞᱟ ᱵᱟᱹᱫᱽ ᱨᱮᱱᱟᱜ ᱱᱟᱣᱟ ᱨᱚᱦᱚᱭ ᱦᱩᱲᱩ ᱫᱟᱜ ᱛᱮ ᱰᱩᱵᱩᱡ ᱮᱱ ᱛᱟᱠᱚᱣᱟ᱾ ᱟᱨᱦᱚᱸ ᱱᱟᱹᱭ ᱨᱮᱱᱟᱜ ᱵᱟᱨ ᱠᱟᱛᱟ ᱪᱟᱯᱮᱭᱮᱱ ᱛᱮ ᱵᱟᱱ ᱮ ᱰᱟᱠᱟᱣ ᱟᱹᱜᱩᱭᱮᱫ ᱞᱮᱠᱟ ᱵᱩᱡᱷᱟᱹᱜ ᱠᱟᱱᱟ᱾ ᱱᱚᱣᱟ ᱠᱚ ᱠᱷᱟᱹᱛᱤᱨ ᱟᱹᱛᱩ ᱫᱤᱥᱚᱢ ᱨᱮᱱ ᱥᱟᱱᱟᱢ ᱦᱚᱲ ᱠᱚᱜᱮ ᱟᱹᱰᱤ ᱢᱟᱨᱟᱝ ᱵᱷᱟᱵᱽᱱᱟ ᱨᱮᱠᱚ ᱯᱟᱲᱟᱣ ᱟᱠᱟᱱᱟ᱾ ᱟᱹᱛᱩ ᱫᱤᱥᱚᱢ ᱨᱮ ᱡᱚᱠᱷᱚᱱ ᱱᱚᱝᱠᱟ ᱚᱵᱚᱥᱛᱷᱟ ᱪᱟᱞᱟᱜ ᱠᱟᱱᱟ, ᱴᱷᱤᱠ ᱱᱚᱝᱠᱟᱱ ᱚᱠᱛᱚ ᱜᱚᱱᱮᱥ ᱢᱟᱨᱰᱤ ᱦᱚᱯᱚᱱ ᱫᱚ ᱟᱠᱚ ᱚᱲᱟᱜ ᱵᱷᱤᱛᱤᱨ ᱨᱮ ᱢᱤᱫᱴᱟᱝ ᱵᱟᱪᱠᱚᱢ ᱨᱮᱱᱟᱜ ᱯᱟᱨᱠᱚᱢ ᱨᱮᱭ ᱜᱤᱛᱤᱡ ᱟᱠᱟᱱᱟ᱾ ᱚᱲᱮᱡ ᱚᱲᱮᱡ ᱠᱷᱟᱱᱛᱟ ᱛᱮ ᱩᱭᱩ ᱟᱠᱟᱱ ᱛᱮ ᱟᱠᱟᱵ ᱥᱟᱠᱟᱵ ᱨᱩᱣᱟᱹ ᱨᱟᱵᱟᱝ ᱛᱮᱭ ᱛᱷᱟᱨ ᱛᱷᱟᱨᱟᱜ ᱠᱟᱱᱟ᱾ ᱟᱠᱚ ᱚᱲᱟᱜ ᱪᱟᱞ ᱨᱮᱱᱟᱜ ᱥᱮᱭᱟ ᱵᱩᱥᱩᱵ ᱫᱟᱜ ᱡᱟᱹᱲᱤ ᱛᱮ ᱟᱹᱨᱩᱵ ᱪᱟᱞᱟᱣ ᱮᱱᱟ᱾ ᱵᱟᱦᱨᱮ ᱨᱮ ᱚᱠᱟ ᱞᱮᱠᱟᱭ ᱫᱟᱜ ᱮᱫᱟ, ᱢᱟᱨᱥᱟᱞ ᱛᱟᱠᱚ ᱚᱲᱟᱜ ᱯᱤᱸᱰᱟᱹ ᱨᱮᱦᱚᱸ ᱚᱱᱠᱟ ᱜᱮ ᱫᱟᱜ ᱡᱚᱨᱚᱜ ᱠᱟᱱᱟ᱾ ᱢᱟᱨᱥᱟᱞᱟᱜ ᱯᱟᱨᱠᱚᱢ ᱫᱷᱟᱨᱮ ᱨᱮ ᱫᱟᱜ ᱡᱷᱤᱴᱟᱹᱥ ᱠᱷᱟᱹᱛᱤᱨ ᱚᱱᱟ ᱫᱷᱟᱨᱮ ᱫᱚ ᱥᱟᱣᱫᱟ ᱟᱠᱟᱱᱟ᱾ ᱟᱡᱟᱜ ᱡᱟᱸᱜᱟ ᱥᱮᱫᱟᱜ ᱵᱷᱤᱛ ᱫᱚ ᱢᱟᱲᱟᱝ ᱡᱟᱹᱯᱩᱫ ᱨᱮ ᱞᱟᱸᱫᱩᱲ ᱞᱮᱱ ᱛᱟᱦᱮᱸᱫ ᱟᱨ ᱱᱮᱛᱟᱨ ᱫᱚ ᱚᱱᱟ ᱫᱷᱟᱨᱮ ᱢᱟᱫ ᱨᱮᱱᱟᱜ ᱵᱟᱛᱟ ᱟᱨ ᱛᱟᱞᱮ ᱥᱟᱠᱟᱢ ᱛᱮ ᱠᱷᱟᱹᱞᱤ ᱠᱷᱟᱹᱞᱤ ᱵᱮᱲ ᱮᱥᱮᱫ ᱨᱮᱱᱟᱜ ᱠᱚ ᱨᱤᱠᱟᱹ ᱟᱠᱟᱫᱟ᱾ ᱛᱤᱱ ᱠᱚᱨᱮ ᱪᱚ ᱚᱱᱟ ᱥᱮᱫ ᱛᱮ ᱫᱟᱜ ᱡᱷᱤᱴᱟᱹᱥ ᱵᱚᱞᱚᱱ ᱠᱟᱱᱛᱮ ᱢᱟᱨᱥᱟᱞᱟᱜ ᱡᱟᱸᱜᱟ ᱥᱮᱫᱟᱜ ᱟᱴᱮᱫ ᱮ ᱞᱚᱦᱚᱫ ᱩᱛᱟᱹᱨ ᱮᱫᱟ᱾ ᱛᱟᱨᱟ ᱞᱚᱦᱚᱫ ᱚᱲᱮᱡ ᱠᱷᱟᱱᱛᱟ ᱛᱮ ᱩᱭᱩ ᱠᱟᱛᱮ ᱨᱩᱣᱟᱹ ᱛᱚᱲ ᱛᱮ ᱚᱪᱮᱛ ᱞᱮᱠᱟ ᱜᱮ ᱢᱮᱱᱟᱭᱟ᱾ ᱟᱡᱟᱜ ᱵᱚᱦᱚᱜ ᱥᱮᱫᱟᱜ ᱠᱟᱸᱛ ᱫᱚ ᱯᱚᱥᱟᱜ ᱟᱠᱟᱱᱟ᱾ ᱛᱤᱱᱟᱹᱜ ᱫᱤᱱ ᱠᱷᱚᱱᱮ ᱫᱟᱜ ᱡᱟᱹᱯᱩᱫ ᱮᱫᱟ, ᱩᱱᱟᱹᱜ ᱫᱤᱱ ᱠᱷᱚᱱ ᱥᱟᱹᱲᱤᱢ ᱨᱮᱱᱟᱜ ᱫᱟᱜ ᱚᱱᱟ ᱠᱟᱸᱛ ᱯᱷᱮᱰᱟᱛ ᱨᱮ ᱧᱩᱨᱩᱜ ᱠᱟᱱᱟ᱾ ᱠᱟᱸᱛ ᱨᱮᱦᱚᱸ ᱥᱟᱣᱫᱟ ᱥᱟᱵ ᱟᱠᱟᱱᱟ᱾ ᱢᱟᱨᱥᱟᱞᱟᱜ ᱵᱚᱦᱚᱜ ᱥᱩᱨ ᱨᱮ ᱢᱤᱫᱴᱟᱝ ᱨᱟᱹᱯᱩᱫ ᱨᱟᱹᱯᱩᱫ ᱴᱩᱞ ᱨᱮ ᱟᱡ ᱟᱭᱳᱭ ᱫᱩᱲᱩᱵ ᱟᱠᱟᱱ ᱛᱮ ᱦᱚᱯᱚᱱ ᱛᱮᱫᱟᱜ ᱵᱚᱦᱚᱜ ᱨᱮ ᱵᱟᱹᱭ ᱵᱟᱹᱭ ᱛᱮ ᱪᱟᱯᱚ ᱵᱟᱲᱟᱭᱮ ᱠᱟᱱᱟ᱾ ᱫᱟᱭᱟ ᱜᱮ ᱚᱵᱷᱟᱵᱽ ᱨᱮᱱᱟᱜ ᱥᱚᱝᱥᱟᱨ, ᱚᱲᱟᱜ ᱜᱚᱢᱠᱮᱛ ᱵᱟᱹᱱᱩᱜ ᱟᱠᱟᱫᱮᱭᱟ᱾ ᱮᱸᱜᱟ ᱦᱚᱱᱛᱮ 12 ᱢᱟᱥ ᱱᱟᱱᱟ ᱦᱩᱱᱟᱹᱨ ᱠᱟᱢᱠᱟᱡᱽ ᱠᱟᱛᱮ ᱥᱚᱝᱥᱟᱨ ᱠᱤᱱ ᱪᱟᱞᱟᱣᱟ᱾ ᱟᱭᱳ ᱫᱚ ᱦᱟᱱᱟ ᱴᱚᱞᱟ ᱫᱤᱠᱩ ᱚᱲᱟᱜ ᱨᱮ ᱵᱟᱨ ᱵᱮᱲᱟ ᱛᱷᱟᱹᱨᱤ ᱵᱟᱹᱴᱤ ᱜᱟᱥᱟᱣ ᱜᱤᱛᱤᱞ ᱨᱮᱱᱟᱜ ᱠᱟᱹᱢᱤ ᱥᱟᱵ ᱟᱠᱟᱫᱟ᱾ ᱪᱟᱸᱫᱚ ᱨᱮ 500 ᱴᱟᱠᱟ ᱠᱟᱛᱮ ᱫᱚᱨᱢᱟᱭ ᱧᱟᱢᱟ ᱟᱨ ᱠᱟᱹᱢᱤ ᱵᱟᱝ ᱛᱟᱦᱮᱱ ᱨᱮᱫᱚ ᱢᱟᱨᱮ ᱢᱟᱨᱮ ᱠᱟᱜᱚᱡᱽ ᱨᱮᱱᱟᱜ ᱴᱷᱚᱸᱜᱟ ᱠᱚ ᱵᱮᱱᱟᱣ ᱠᱟᱛᱮ ᱫᱚᱠᱟᱱ ᱨᱮᱠᱤᱱ ᱟᱹᱠᱷᱨᱤᱧᱟ᱾ ᱨᱟᱵᱟᱝ ᱢᱟᱲᱟᱝ ᱨᱮ ᱟᱹᱛᱩ ᱦᱚᱲ ᱠᱚᱣᱟᱜ ᱠᱷᱟᱱᱛᱟ ᱠᱚᱭ ᱨᱚᱜ ᱡᱩᱛ ᱠᱟᱜ ᱛᱟᱠᱚᱣᱟ᱾ ᱠᱷᱟᱱᱛᱟ ᱨᱮᱭᱟᱜ ᱪᱚᱨᱚᱠ ᱚᱱᱥᱟᱨ ᱠᱩᱲᱟᱹᱭᱮ ᱧᱟᱢᱟ, ᱚᱠᱟ ᱫᱚ 5 ᱤᱥᱤ, ᱚᱠᱟ ᱫᱚ 6 ᱤᱥᱤ, ᱚᱠᱟ ᱫᱚ 200 ᱴᱟᱠᱟ, ᱱᱚᱝᱠᱟ᱾ ᱚᱱᱠᱟ ᱠᱟᱛᱮ ᱜᱮ ᱥᱚᱝᱥᱟᱨ ᱪᱟᱞᱟᱜ ᱛᱟᱹᱠᱤᱱᱟ᱾ ᱦᱚᱯᱚᱱ ᱛᱮᱫ ᱢᱟᱨᱥᱟᱞ ᱫᱚᱭ ᱰᱷᱮᱬᱟ ᱜᱮᱭᱟ᱾ ᱫᱤᱱ ᱜᱮ ᱢᱤᱫᱴᱟᱝ ᱵᱟᱝ ᱢᱤᱫᱴᱟᱝ ᱨᱳᱜᱽ ᱟᱡᱟᱨ ᱞᱟᱜᱟᱣ ᱟᱠᱟ ᱜᱮ ᱛᱟᱦᱮᱱ ᱛᱟᱭᱟ᱾ ᱛᱮᱦᱮᱧ ᱠᱷᱩᱜ, ᱜᱟᱯᱟ ᱢᱟᱫᱟ, ᱢᱮᱭᱟᱝ ᱫᱚ ᱫᱟᱜ ᱥᱮᱱ, ᱟᱡᱟᱨ ᱜᱮ ᱵᱟᱭ ᱵᱟᱹᱜᱤᱭᱟᱭᱟ᱾ ᱢᱟᱨᱥᱟᱞ ᱫᱚ ᱢᱤᱫᱴᱟᱝ ᱜᱮ ᱥᱟᱫᱷᱮᱨ ᱦᱚᱯᱚᱱ ᱠᱟᱱ ᱛᱟᱭᱟᱭ᱾ ᱟᱹᱰᱤ ᱡᱚᱛᱚᱱ ᱨᱮᱭ ᱫᱚᱦᱚᱭᱮᱭᱟ᱾ ᱟᱡᱟᱜ ᱟᱧᱪᱟᱨ ᱠᱟᱹᱱᱤ ᱛᱮᱭ ᱫᱟᱯᱟᱞ ᱠᱟᱭᱟ᱾ ᱢᱟᱨᱥᱟᱞ ᱦᱚᱸ ᱟᱡ ᱟᱭᱳ ᱟᱹᱰᱤ ᱜᱮᱭ ᱫᱩᱞᱟᱹᱲᱟᱭᱟ ᱟᱨ ᱮ ᱢᱟᱹᱱᱟᱭᱟ᱾ ᱪᱮᱫᱟᱜ ᱥᱮ ᱦᱟᱱᱮ ᱛᱤᱥ ᱠᱟᱹᱴᱤᱡ ᱠᱷᱚᱱ ᱟᱹᱰᱤ ᱫᱩᱠ ᱦᱟᱨᱠᱮᱛ ᱥᱟᱦᱟᱣ ᱠᱟᱛᱮ ᱠᱮᱨᱢᱮ ᱠᱮᱨᱢᱮ ᱛᱮᱭ ᱦᱟᱨᱟ ᱟᱠᱟᱫᱮᱭᱟ᱾ ᱟᱡ ᱵᱟᱵᱟ ᱪᱟᱞᱟᱣᱮᱱ ᱯᱚᱨᱮ ᱫᱚ ᱛᱤᱥ ᱦᱚᱸ ᱟᱡ ᱟᱭᱳ ᱫᱚ ᱵᱟᱭ ᱥᱟᱸᱜᱷᱟ ᱟᱠᱟᱱᱟ᱾ ᱟᱡ ᱟᱭᱳ ᱟᱡ ᱵᱟᱝ ᱡᱚᱢ ᱦᱚᱪᱚ ᱠᱟᱛᱮ ᱜᱤᱫᱽᱨᱟᱹ ᱛᱟᱭᱮ ᱡᱚᱢ ᱦᱚᱪᱚ ᱟᱠᱟᱫᱮᱭᱟ᱾ ᱢᱟᱨᱥᱟᱞ ᱡᱚᱠᱷᱚᱱ ᱠᱟᱹᱴᱤᱡ ᱮ ᱛᱟᱦᱮᱸ ᱠᱟᱱᱟ, ᱩᱱ ᱡᱚᱠᱷᱟᱜ ᱢᱟᱛᱚ ᱵᱟᱭ ᱵᱩᱡᱷᱟᱹᱣ ᱛᱟᱦᱮᱸᱫᱼᱟ᱾ ᱮᱴᱟᱜ ᱜᱤᱫᱽᱨᱟᱹ ᱞᱮᱠᱟ ᱦᱟᱱᱟ ᱱᱟᱣᱟ ᱡᱚᱢᱟᱜ ᱧᱩᱣᱟᱜ, ᱦᱟᱱᱟ ᱱᱟᱣᱟ ᱮᱱᱮᱡ ᱡᱚᱝᱟᱜ ᱮ ᱡᱟᱹᱨᱤᱭᱮ ᱛᱟᱦᱮᱸᱫ᱾ ᱢᱮᱱᱠᱷᱟᱱ ᱵᱟᱹᱭ ᱵᱟᱹᱭ ᱛᱮ ᱡᱚᱠᱷᱚᱱ ᱵᱩᱡᱷᱟᱹᱣ ᱮ ᱪᱮᱫ ᱠᱮᱜᱼᱟ, ᱩᱱ ᱠᱷᱚᱱ ᱫᱚ ᱟᱫᱚ ᱟᱡ ᱟᱭᱳ ᱪᱮᱫ ᱦᱚᱸ ᱵᱟᱭ ᱡᱟᱹᱨᱤᱭᱮᱭᱟ᱾ ᱢᱟᱨᱥᱟᱞ 18 ᱥᱮᱨᱢᱟᱭ ᱞᱮᱵᱮᱫ ᱯᱟᱨᱚᱢ ᱟᱠᱟᱫᱟ᱾ ᱢᱮᱱᱠᱷᱟᱱ ᱱᱚᱝᱠᱟ ᱴᱷᱤᱲᱟᱝ ᱴᱷᱟᱯᱟᱝ ᱮ ᱧᱮᱞᱚᱜ ᱜᱮᱫᱚ ᱡᱮ ᱟᱡᱟᱜ ᱛᱤᱱᱟᱹᱜ ᱜᱟᱱ ᱩᱢᱮᱨ ᱦᱩᱭ ᱫᱟᱲᱮᱭᱟᱜᱼᱟ, ᱚᱱᱟ ᱫᱚ ᱵᱟᱝ ᱵᱩᱡᱷᱟᱹᱜᱼᱟ᱾ ᱦᱚᱲ ᱫᱚᱭ ᱡᱟᱦᱟᱸ ᱞᱮᱠᱟᱱ ᱨᱮᱦᱚᱸ ᱚᱞᱚᱜ ᱯᱟᱲᱦᱟᱣ ᱛᱮᱫᱚ ᱟᱹᱰᱤ ᱞᱟᱥᱮᱨ ᱦᱟᱛᱟᱝ ᱟᱹᱱᱤᱡ ᱜᱤᱫᱽᱨᱟᱹ ᱠᱟᱱᱟᱭ᱾ ᱨᱳᱜᱽ ᱟᱡᱟᱨ ᱡᱟᱞᱟᱛᱮ ᱠᱟᱹᱴᱤᱡ ᱵᱤᱞᱚᱢ ᱧᱚᱜ ᱜᱮ ᱚᱞᱚᱜ ᱯᱟᱲᱦᱟᱣ ᱮ ᱮᱛᱚᱦᱚᱵ ᱟᱠᱟᱫ ᱛᱟᱦᱮᱸᱫ᱾ ᱥᱠᱩᱞ ᱨᱮᱱᱟᱜ ᱵᱤᱱᱤᱰ ᱨᱮᱫᱚ ᱱᱟᱯᱟᱭ ᱚᱨᱡᱚ ᱟᱱᱛᱮ ᱜᱮ ᱯᱟᱥ ᱜᱮᱭᱟ᱾ ᱢᱟᱨᱥᱟᱞ ᱱᱚᱣᱟ ᱫᱷᱟᱣ ᱜᱮ ᱦᱟᱭᱟᱨ ᱥᱮᱠᱮᱱᱰᱟᱨᱤ ᱵᱤᱱᱤᱰ ᱮᱢ ᱠᱟᱛᱮ ᱟᱹᱰᱤ ᱱᱟᱯᱟᱭ ᱚᱨᱡᱚ ᱟᱛᱮ ᱯᱟᱥ ᱟᱠᱟᱫᱟ᱾ ᱱᱩᱱᱟᱹᱜ ᱫᱤᱱ ᱚᱞᱚᱜ ᱯᱟᱲᱦᱟᱣ ᱦᱚᱪᱚ ᱞᱟᱹᱜᱤᱫ ᱛᱮ ᱢᱟᱨᱥᱟᱞ ᱟᱡ ᱟᱭᱳ ᱫᱚ 1 ᱴᱟᱠᱟ ᱦᱚᱸ ᱠᱷᱚᱨᱪᱟ ᱵᱟᱝ ᱦᱩᱭ ᱟᱠᱟᱱ ᱛᱟᱭᱟ᱾ ᱢᱟᱨᱥᱟᱞ ᱫᱚ ᱟᱹᱰᱤ ᱵᱷᱟᱹᱜᱤ ᱟᱨ ᱞᱟᱥᱮᱨ ᱦᱟᱛᱟᱝ ᱜᱤᱫᱽᱨᱟᱹ ᱠᱟᱱ ᱠᱷᱟᱹᱛᱤᱨ ᱮ ᱥᱠᱩᱞ ᱪᱟᱪᱞᱟᱣ ᱠᱩᱢᱩᱴ ᱜᱮ ᱱᱩᱱᱟᱹᱜ ᱫᱤᱱ ᱟᱡᱟᱜ ᱚᱞᱚᱜ ᱯᱟᱲᱦᱟᱣ ᱨᱮᱱᱟᱜ ᱡᱷᱚᱛᱚ ᱞᱮᱠᱟᱱ ᱠᱷᱚᱨᱪᱟ ᱠᱚ ᱵᱩᱡᱷᱟᱹᱣ ᱟᱠᱟᱫᱟ᱾ ᱥᱠᱩᱞ ᱨᱮᱱ ᱥᱟᱱᱟᱢ ᱢᱟᱪᱮᱫ ᱜᱚᱢᱠᱮ ᱠᱚᱜᱮ ᱱᱩᱭ ᱨᱮᱸᱜᱮᱡ ᱴᱩᱣᱟᱹᱨ ᱞᱟᱥᱮᱨ ᱦᱟᱛᱟᱝ ᱜᱤᱫᱽᱨᱟᱹ ᱫᱚ ᱟᱹᱰᱤ ᱫᱟᱭᱟ ᱫᱩᱞᱟᱹᱲ ᱱᱚᱡᱚᱨ ᱛᱮᱠᱚ ᱧᱮᱞᱮ ᱜᱮᱭᱟ᱾ ᱟᱨ ᱟᱠᱚ ᱥᱠᱩᱞ ᱨᱮᱱᱤᱡ ᱢᱟᱨᱟᱝ ᱢᱟᱪᱮᱫ ᱜᱚᱢᱠᱮ ᱟᱨ ᱯᱟᱨᱥᱮᱛ ᱜᱚᱢᱠᱮ ᱠᱤᱱ ᱞᱟᱹᱭ ᱟᱠᱟᱫᱟ ᱡᱮ ᱢᱟᱨᱥᱟᱞ ᱱᱚᱣᱟ ᱵᱤᱱᱤᱰ ᱮ ᱯᱟᱥ ᱞᱮᱠᱷᱟᱱ ᱜᱮ ᱩᱱᱠᱩ ᱫᱚ ᱟᱠᱚᱣᱟᱜ ᱥᱠᱩᱞ ᱨᱮᱱᱟᱜ ᱠᱞᱟᱨᱠ ᱯᱚᱫᱽ ᱨᱮᱠᱚ ᱵᱟᱦᱟᱞᱮᱭᱟ᱾ ᱟᱭᱳ ᱦᱚᱲ ᱫᱚ ᱢᱟᱨᱥᱟᱞᱟᱜ ᱵᱚᱦᱚᱜ ᱥᱩᱨ ᱨᱮ ᱫᱩᱲᱩᱵ ᱠᱟᱛᱮ ᱱᱚᱝᱠᱟ ᱜᱮ ᱟᱹᱰᱤ ᱨᱚᱠᱚᱢ ᱠᱟᱛᱷᱟ ᱩᱭᱦᱟᱹᱨ ᱩᱭᱦᱟᱹᱨ ᱛᱮ ᱢᱮᱫ ᱫᱟᱜ ᱮ ᱡᱚᱨᱚᱭᱮᱫ ᱛᱟᱦᱮᱸᱫ᱾ ᱚᱲᱟᱜ ᱨᱮ ᱢᱤᱫ ᱪᱩᱯᱩᱫ ᱦᱚᱸ ᱡᱚᱢᱟᱜ ᱵᱟᱹᱱᱩᱜᱼᱟ᱾ ᱜᱩᱦᱩᱢ ᱨᱮᱱᱟᱜ ᱯᱤᱴᱷᱟᱹ, ᱡᱚᱱᱚᱲᱟ ᱜᱩᱸᱰᱟᱹ ᱥᱟᱞᱟᱜ ᱠᱷᱚᱫᱮ ᱨᱮᱱᱟᱜ ᱥᱚᱲᱮ, ᱡᱟᱦᱟᱸ ᱞᱮᱠᱟᱛᱮ ᱢᱤᱫ ᱵᱮᱲᱟ ᱡᱚᱢ ᱧᱟᱢᱚᱜ ᱠᱟᱱ ᱛᱟᱦᱮᱸᱫ, ᱢᱮᱱᱠᱷᱟᱱ ᱚᱱᱟ ᱦᱚᱸ ᱪᱟᱵᱟ ᱟᱠᱟᱱᱟ᱾ ᱟᱹᱛᱩ ᱨᱮᱱᱟᱜ ᱰᱟᱦᱟᱨ ᱨᱮ ᱜᱚᱱᱴᱷᱮ ᱥᱚᱢᱟᱱ ᱞᱚᱥᱚᱫ ᱯᱟᱨᱚᱢ ᱠᱟᱛᱮ ᱚᱠᱚᱭ ᱦᱚᱸ ᱩᱱᱠᱤᱱᱟᱜ ᱠᱷᱚᱵᱚᱨ ᱤᱫᱤ ᱵᱟᱝ ᱠᱚ ᱦᱮᱡ ᱫᱟᱲᱮᱭᱟᱜ ᱠᱟᱱᱟ᱾ ᱪᱟᱸᱫᱚ ᱵᱚᱸᱜᱟ ᱜᱮ ᱵᱷᱚᱨᱥᱟ᱾ ᱢᱟᱨᱥᱟᱞ ᱛᱟᱠᱚᱭᱤᱡ ᱜᱟᱹᱭ ᱫᱚ ᱵᱟᱨ ᱯᱮ ᱪᱟᱸᱫᱚ ᱢᱟᱲᱟᱝ ᱢᱤᱫᱴᱟᱝ ᱢᱤᱦᱩᱭ ᱠᱟᱴᱟᱣ ᱞᱮᱫᱮᱭᱟ᱾ ᱩᱱᱤ ᱜᱟᱹᱭ ᱛᱚᱣᱟ ᱜᱮ ᱱᱤᱛ ᱫᱚ ᱢᱟᱨᱥᱟᱞᱟᱜ ᱡᱚᱢᱟᱜ᱾ ᱢᱮᱱᱠᱷᱟᱱ ᱱᱚᱣᱟ ᱡᱟᱲᱜᱮ ᱡᱟᱹᱯᱩᱫ ᱫᱤᱱ ᱨᱮ ᱩᱱᱤ ᱜᱟᱹᱭᱟᱜ ᱞᱟᱡ ᱨᱮᱦᱚᱸ ᱡᱚᱢᱟᱜ ᱵᱟᱝ ᱯᱟᱲᱟᱜ ᱠᱟᱱᱛᱮ ᱢᱤᱫ ᱜᱤᱞᱟᱹᱥ ᱠᱷᱚᱱ ᱡᱟᱹᱥᱛᱤ ᱵᱟᱭ ᱛᱚᱣᱟᱭᱮᱫᱟ᱾ ᱢᱟᱨᱥᱟᱞ ᱟᱡ ᱟᱭᱳ ᱫᱚ ᱵᱟᱨ ᱯᱮ ᱫᱤᱱ ᱨᱮᱸᱜᱮᱡ ᱛᱮᱜᱮ ᱢᱮᱱᱟᱭᱟ ᱞᱟᱹᱭ ᱜᱟᱱᱚᱜᱼᱟ᱾ ᱢᱟᱨᱥᱟᱞ ᱟᱡᱟᱨ ᱨᱮᱭ ᱯᱟᱲᱟᱣ ᱟᱠᱟᱱ ᱠᱷᱚᱱ ᱡᱚᱢ ᱟᱨ ᱡᱟᱹᱯᱤᱫ ᱵᱟᱱᱟᱨ ᱜᱮ ᱦᱤᱲᱤᱧ ᱟᱠᱟᱫᱟ᱾ ᱱᱚᱝᱠᱟᱱ ᱫᱤᱱ ᱨᱮ ᱢᱟᱨᱥᱟᱞ ᱨᱮᱱ ᱵᱷᱚᱨᱥᱟ ᱫᱚᱭ ᱦᱩᱭᱩᱜ ᱠᱟᱱᱟ ᱥᱚᱱᱟᱛᱚᱱ ᱵᱟᱹᱵᱩ᱾ ᱟᱛᱩ ᱨᱮ ᱰᱟᱠᱛᱟᱨ ᱵᱟᱹᱲᱤᱭᱟᱹ ᱢᱤᱫᱴᱟᱝ ᱦᱚᱸ ᱵᱟᱹᱱᱩᱜ ᱠᱚᱣᱟ ᱟᱨ ᱥᱟᱺᱜᱤᱧ ᱠᱷᱚᱱ ᱵᱷᱟᱹᱜᱤ ᱰᱟᱠᱛᱟᱨ ᱟᱹᱜᱩ ᱨᱮᱱᱟᱜ ᱫᱟᱲᱮ ᱫᱚ ᱨᱮᱸᱜᱮᱡ ᱦᱚᱲᱟᱜ ᱵᱟᱹᱱᱩᱜ ᱛᱟᱠᱚᱣᱟ᱾ ᱱᱚᱝᱠᱟᱱ ᱫᱩᱠ ᱫᱤᱱ ᱨᱮ ᱨᱮᱸᱜᱮᱡ ᱱᱟᱪᱟᱨ ᱦᱚᱲ ᱩᱯᱚᱠᱟᱨ ᱞᱟᱹᱜᱤᱫ ᱛᱮ ᱥᱚᱱᱟᱛᱚᱱ ᱵᱟᱹᱵᱩ ᱜᱮ ᱦᱳᱢᱤᱭᱳᱯᱟᱛᱷᱤ ᱨᱟᱱ ᱮ ᱮᱢᱚᱜ ᱜᱮᱭᱟ᱾ ᱟᱛᱩ ᱦᱚᱲᱟᱜ ᱨᱩᱣᱟᱹ ᱦᱟᱹᱥᱩ ᱨᱮ ᱟᱡᱟᱜ ᱜᱮ ᱢᱟᱲᱟᱝ ᱨᱮ ᱰᱟᱠ ᱯᱟᱲᱟᱜ ᱛᱟᱭᱟ᱾ ᱛᱮᱦᱮᱧ ᱢᱟᱨᱥᱟᱞᱟᱜ ᱠᱷᱚᱵᱚᱨ ᱟᱸᱡᱚᱢ ᱠᱟᱛᱮ ᱰᱟᱦᱟᱨ ᱨᱮᱱᱟᱜ ᱜᱚᱱᱴᱷᱮ ᱥᱚᱢᱟᱱ ᱞᱚᱥᱚᱫ ᱛᱟᱞᱚᱢ ᱯᱟᱨᱚᱢ ᱠᱟᱛᱮ ᱦᱚᱨᱚᱵᱚᱨᱚᱭ ᱦᱮᱡ ᱥᱮᱴᱮᱨ ᱟᱠᱟᱱᱟ᱾ ᱰᱟᱠᱛᱟᱨ ᱵᱟᱹᱵᱩ ᱢᱟᱨᱥᱟᱞᱟᱜ ᱱᱟᱹᱴᱠᱟᱹᱭ ᱛᱩᱱᱩᱢ ᱠᱮᱫᱟ᱾ ᱢᱮᱫ ᱥᱟᱠᱟᱢ ᱠᱚᱭ ᱧᱮᱞ ᱠᱮᱫ ᱛᱟᱭᱟ, ᱟᱞᱟᱝ ᱠᱚᱭ ᱧᱮᱞ ᱠᱮᱫ ᱛᱟᱭᱟ, ᱡᱷᱚᱛᱚ ᱠᱤᱪᱷᱩ ᱵᱷᱟᱹᱜᱤ ᱴᱷᱤᱠ ᱯᱚᱨᱠᱷᱟᱣ ᱠᱟᱛᱮ ᱧᱮᱞ ᱠᱮᱫᱟ᱾ ᱢᱮᱱ ᱠᱮᱫᱟᱭ, "ᱟᱡᱟᱨ ᱫᱚ ᱛᱮᱢᱚᱱ ᱵᱚᱛᱚᱨ ᱨᱮᱱᱟᱜ ᱫᱚ ᱵᱟᱝ ᱠᱟᱱᱟ᱾ ᱱᱩᱱᱟᱹᱜ ᱫᱤᱱ ᱮ ᱡᱟᱹᱯᱩᱫ ᱮᱫᱟ ᱛᱚ, ᱨᱮᱭᱟᱲ ᱨᱟᱵᱟᱝ ᱛᱮ ᱢᱟᱫᱟ ᱧᱟᱢ ᱟᱠᱟᱫᱮᱭᱟ᱾ ᱚᱱᱟ ᱛᱮᱜᱮᱭ ᱠᱷᱩᱜ ᱠᱟᱱᱟ ᱟᱨ ᱮ ᱨᱩᱣᱟᱹᱜ ᱠᱟᱱᱟ᱾ ᱱᱚᱣᱟ ᱡᱟᱦᱟᱸ ᱠᱚ ᱨᱟᱱᱤᱧ ᱮᱢᱟᱭ ᱠᱟᱱᱟ, ᱚᱱᱟ ᱠᱚᱛᱮ ᱜᱮᱭ ᱵᱷᱟᱹᱜᱤ ᱜᱚᱫᱚᱜᱼᱟ ᱱᱟᱦᱟᱜ᱾" ᱱᱚᱣᱟ ᱠᱟᱛᱷᱟ ᱜᱮᱭ ᱯᱟᱹᱛᱭᱟᱹᱣᱟᱜ ᱛᱮ ᱢᱟᱨᱥᱟᱞ ᱟᱡ ᱟᱭᱳᱭ ᱢᱮᱱ ᱠᱮᱫᱟ, "ᱟᱹᱵᱤᱱᱟᱜ ᱮ ᱱᱟᱯᱟᱭ ᱠᱟᱛᱟ ᱵᱤᱱ ᱢᱟ ᱪᱚᱴ ᱪᱟᱸᱫᱚ᱾ ᱨᱟᱱ ᱟᱨ ᱢᱤᱫ ᱰᱤᱵᱟᱹ ᱦᱚᱨᱞᱤᱠᱥ ᱮ ᱫᱚᱦᱚ ᱦᱚᱴᱚ ᱠᱟᱫᱟ᱾" ᱥᱚᱱᱟᱛᱚᱱ ᱵᱟᱹᱵᱩ ᱟᱨᱦᱚᱸᱭ ᱢᱮᱱ ᱠᱮᱫᱟ, "ᱟᱞᱚᱵᱤᱱ ᱵᱷᱟᱵᱽᱱᱟᱜᱼᱟ ᱭᱳ, ᱫᱟᱨᱟᱭ ᱠᱟᱱ ᱪᱟᱸᱫᱚ ᱜᱮ ᱟᱞᱮ ᱥᱠᱩᱞ ᱨᱤᱱᱤᱡ ᱫᱚᱯᱛᱚᱨᱤ ᱦᱟᱲᱟᱢᱮ ᱨᱤᱴᱟᱭᱟᱨᱰᱚᱜ ᱠᱟᱱᱟ᱾ ᱨᱩᱣᱟᱹ ᱨᱟᱵᱟᱝ ᱠᱷᱚᱱᱮ ᱵᱮᱥ ᱞᱮᱱᱠᱷᱟᱱ ᱜᱮ ᱢᱟᱨᱥᱟᱞ ᱫᱚ ᱚᱱᱟ ᱯᱚᱫᱽ ᱨᱮᱞᱮ ᱵᱟᱦᱟᱞ ᱜᱚᱫ ᱠᱟᱭᱟ᱾ ᱱᱚᱣᱟ ᱤᱫᱤ ᱠᱟᱛᱮ ᱟᱞᱮ ᱫᱚ ᱢᱟᱲᱟᱝ ᱨᱮᱞᱮ ᱜᱟᱞᱢᱟᱨᱟᱣ ᱜᱚᱴᱟ ᱟᱠᱟᱫᱟ᱾" ᱥᱚᱱᱟᱛᱚᱱ ᱵᱟᱹᱵᱩᱣᱟᱜ ᱱᱚᱣᱟ ᱵᱷᱚᱨᱥᱟ ᱠᱟᱛᱷᱟ ᱟᱸᱡᱚᱢ ᱠᱟᱛᱮ ᱟᱭᱳ ᱦᱚᱲᱟᱜ ᱨᱚᱦᱚᱲ ᱠᱷᱟᱸᱜᱚᱴ ᱠᱚᱲᱟᱢ ᱵᱷᱤᱛᱨᱤ ᱨᱮ ᱪᱮᱫ ᱟᱥᱟ ᱛᱮ ᱪᱚᱝ ᱵᱟᱱ ᱜᱟᱰᱟ ᱫᱟᱜ ᱞᱮᱠᱟ ᱨᱟᱹᱥᱠᱟᱹ ᱥᱟᱨᱮᱲ ᱮᱱᱟ᱾ ᱢᱚᱱᱮ ᱢᱮᱫ ᱛᱮ ᱟᱹᱰᱤ ᱱᱟᱯᱟᱭ ᱱᱟᱯᱟᱭ ᱥᱩᱠ ᱨᱮᱱᱟᱜ ᱪᱤᱛᱟᱹᱨᱮ ᱥᱟᱡᱟᱣ ᱤᱫᱤᱭᱮᱫᱟ᱾ ᱠᱤᱪᱷᱤ ᱜᱷᱟᱹᱲᱤᱡ ᱢᱟᱲᱟᱝ ᱜᱮ ᱥᱚᱱᱟᱛᱚᱱ ᱵᱟᱹᱵᱩᱭ ᱵᱤᱫᱟᱹᱭ ᱟᱠᱟᱱᱟ᱾ ᱵᱟᱨᱦᱮ ᱨᱮ ᱡᱟᱹᱯᱩᱫ ᱥᱟᱶ ᱥᱟᱶᱛᱮ ᱨᱚᱴᱮ ᱵᱟᱹᱯᱩᱲᱟᱝ ᱠᱚᱣᱟᱜ ᱢᱤᱫ ᱮᱥᱟ ᱨᱟᱜ ᱟᱸᱡᱚᱢᱚᱜ ᱠᱟᱱᱟ᱾ ᱢᱟᱨᱥᱟᱞᱟᱜ ᱵᱚᱦᱚᱜ ᱥᱩᱨ ᱨᱮ ᱟᱡ ᱟᱭᱳᱭ ᱫᱩᱲᱩᱵ ᱟᱠᱟᱱᱟ᱾ ᱢᱟᱨᱥᱟᱞᱟᱜ ᱞᱮᱸᱜᱟ ᱛᱤ ᱫᱷᱟᱨᱮ ᱚᱛ ᱨᱮ ᱢᱤᱫᱴᱟᱝ ᱴᱩᱠᱩᱡ ᱠᱚ ᱟᱛᱟᱝ ᱟᱠᱟᱫᱟ᱾ ᱵᱷᱩᱜᱟᱹᱜ ᱥᱟᱹᱲᱤᱢ ᱠᱷᱚᱱ ᱴᱷᱚᱯ ᱴᱷᱚᱯ ᱠᱟᱛᱮ ᱫᱟᱜ ᱥᱚᱲᱚ ᱵᱚᱞᱚᱱ ᱠᱟᱱᱟ ᱚᱱᱟ ᱴᱩᱠᱩᱡ ᱵᱷᱤᱛᱨᱤ ᱨᱮ᱾ ᱟᱡᱟᱜ ᱵᱚᱦᱚᱜ ᱥᱮᱫᱟᱜ ᱯᱟᱠᱷᱟ ᱨᱮ ᱢᱤᱫᱴᱟᱝ ᱠᱩᱸᱭᱰᱤ ᱥᱩᱱᱩᱢ ᱨᱮᱱᱟᱜ ᱰᱤᱵᱟᱹ ᱦᱚᱭᱛᱮ ᱤᱬᱤᱡ ᱤᱬᱤᱡ ᱡᱩᱞᱩᱜ ᱠᱟᱱᱟ᱾ ᱛᱤᱱ ᱨᱮᱪᱚᱝ ᱤᱬᱤᱡ ᱜᱚᱫᱚᱜᱼᱟ ᱱᱟᱦᱟᱜ᱾ ᱟᱡᱟᱨ ᱵᱮᱢᱟᱨ ᱨᱮ ᱯᱟᱲᱟᱣ ᱟᱠᱟᱱ ᱜᱤᱫᱽᱨᱟᱹ ᱛᱟᱭᱟᱜ ᱵᱚᱦᱚᱜ ᱥᱩᱨ ᱨᱮ ᱫᱩᱲᱩᱵ ᱟᱠᱟᱱ ᱛᱮ ᱵᱷᱟᱵᱽᱱᱟ ᱫᱟᱨᱦᱟ ᱨᱮᱭ ᱩᱱᱩᱢ ᱟᱠᱟᱱᱟ᱾ ᱪᱮᱫ ᱠᱚᱪᱚᱝ ᱥᱚᱨᱚᱜ ᱯᱟᱛᱟᱞᱮ ᱩᱭᱦᱟᱹᱨ ᱮᱫᱟ᱾ ᱢᱚᱱᱮ ᱜᱮ ᱵᱟᱝ ᱛᱷᱤᱨᱚᱜ ᱠᱟᱱ ᱛᱟᱭᱟ᱾ ᱩᱭᱦᱟᱹᱨ ᱦᱮᱡ ᱜᱚᱫ ᱟᱫᱮᱭᱟ ᱦᱟᱱᱮ ᱛᱤᱱᱟᱹᱜ ᱥᱮᱨᱢᱟ ᱢᱟᱲᱟᱝ ᱨᱮᱱᱟᱜ ᱠᱟᱛᱷᱟ, ᱟᱫ ᱟᱠᱟᱱ ᱯᱟᱨᱚᱢ ᱟᱠᱟᱱ ᱥᱩᱠ ᱫᱤᱱ ᱠᱚᱨᱮᱱᱟᱜ ᱠᱟᱛᱷᱟ᱾ ᱢᱟᱨᱥᱟᱞ ᱟᱡ ᱵᱟᱵᱟ ᱜᱚᱱᱮᱥ ᱢᱤᱥᱛᱨᱤ ᱠᱚᱭᱞᱟ ᱠᱷᱟᱫᱟᱱ ᱨᱮᱱ ᱢᱩᱞᱤᱭᱟᱹ ᱠᱚ ᱢᱩᱫᱽᱨᱮ ᱥᱚᱨᱫᱟᱨ ᱮ ᱛᱟᱦᱮᱸ ᱠᱟᱱᱟ᱾ ᱩᱱ ᱥᱮᱫᱟᱭ ᱵᱟᱡᱟᱨ ᱨᱮ 600 ᱴᱟᱠᱟ ᱠᱟᱛᱮ ᱫᱚᱨᱢᱟᱭ ᱧᱟᱢ ᱛᱟᱦᱮᱸᱫ᱾ ᱪᱟᱸᱫᱚ ᱨᱮ ᱢᱤᱫ ᱵᱟᱨ ᱫᱷᱟᱣ ᱫᱚ ᱚᱲᱟᱜ ᱮ ᱦᱤᱡᱩᱜ ᱛᱟᱦᱮᱸᱫ ᱜᱮᱭᱟ᱾ ᱩᱱ ᱡᱚᱠᱷᱟᱜ ᱨᱮᱱᱟᱜ ᱦᱟᱴ ᱵᱟᱡᱟᱨ ᱫᱚᱨ ᱛᱮ ᱚᱱᱟ ᱴᱟᱠᱟ ᱛᱮᱫᱚ ᱟᱹᱰᱤ ᱱᱟᱯᱟᱭ ᱛᱮᱜᱮ ᱥᱚᱝᱥᱟᱨ ᱪᱟᱞᱟᱜ ᱛᱟᱠᱚ ᱛᱟᱦᱮᱸᱫ᱾ ᱴᱷᱤᱠ ᱚᱱᱠᱟᱱ ᱚᱠᱛᱚ ᱟᱹᱠᱤᱱᱟᱜ ᱦᱩᱰᱤᱧ ᱜᱷᱟᱨᱚᱸᱡᱽ ᱨᱮ ᱟᱥᱟ ᱟᱨ ᱨᱟᱹᱥᱠᱟᱹ ᱨᱮᱱᱟᱜ ᱢᱤᱫᱴᱟᱝ ᱫᱤᱭᱟᱹᱲᱟ ᱵᱟᱹᱛᱤ ᱡᱩᱞ ᱨᱟᱠᱟᱵ ᱞᱮᱱᱟ᱾ ᱟᱹᱠᱤᱱᱟᱜ ᱥᱚᱝᱥᱟᱨ ᱨᱮ ᱦᱚᱵᱚᱨ ᱢᱟᱨᱥᱟᱞ ᱠᱟᱛᱮ ᱡᱟᱱᱟᱢ ᱞᱮᱱᱟ ᱢᱤᱫ ᱢᱟᱱᱣᱟ ᱦᱚᱯᱚᱱ᱾ ᱥᱩᱠ ᱟᱨ ᱥᱟᱱᱛᱤ ᱨᱮᱱᱟᱜ ᱟᱦᱞᱟ ᱛᱮ ᱟᱹᱠᱤᱱᱟᱜ ᱢᱚᱱᱮ ᱡᱤᱣᱤ ᱯᱮᱨᱮᱡ ᱞᱮᱱ ᱛᱟᱹᱠᱤᱱᱟ᱾ ᱜᱚᱱᱮᱥ ᱢᱤᱥᱛᱨᱤ ᱚᱱᱟᱛᱮᱭ ᱧᱩᱛᱩᱢ ᱞᱮᱫᱮᱭᱟ ᱢᱟᱨᱥᱟᱞ᱾ ᱚᱱᱟ ᱛᱟᱭᱚᱢ ᱨᱮᱱᱟᱜ ᱵᱟᱨ ᱯᱮ ᱥᱮᱨᱢᱟ ᱫᱚ ᱱᱟᱯᱟᱭ ᱛᱮᱜᱮ ᱯᱟᱨᱚᱢ ᱞᱮᱱᱟ᱾ ᱟᱹᱰᱤ ᱥᱩᱠ ᱛᱮᱜᱮ ᱫᱤᱱ ᱠᱤᱱ ᱠᱷᱟᱸᱰᱟᱣᱮᱫ ᱛᱟᱦᱮᱸᱫ᱾ ᱢᱮᱱᱠᱷᱟᱱ ᱩᱱᱟᱹᱜ ᱥᱩᱠ ᱫᱚ ᱵᱟᱝ ᱥᱟᱦᱚᱵ ᱞᱮᱱᱟ ᱢᱟᱨᱥᱟᱞ ᱟᱡ ᱟᱭᱳᱣᱟᱜ ᱢᱚᱞᱚᱝ ᱨᱮ᱾ ᱱᱚᱝᱠᱟ ᱜᱮ ᱫᱷᱟᱹᱨᱛᱤ ᱟᱭᱳᱣᱟᱜ ᱠᱚᱲᱟᱢ ᱨᱮ ᱟᱬᱜᱚ ᱦᱮᱡ ᱞᱮᱱᱟ ᱢᱤᱫ ᱵᱚᱛᱚᱨᱟᱱ ᱡᱟᱲᱜᱮ ᱡᱟᱹᱯᱩᱫ᱾ ᱫᱚᱢᱮ ᱦᱩᱰᱩᱨ ᱮᱫᱟᱭ, ᱜᱷᱟᱹᱲᱤ ᱜᱷᱟᱹᱲᱤ ᱪᱮᱴᱮᱨ ᱧᱩᱨᱩᱜ ᱠᱟᱱᱟ ᱟᱨ ᱫᱩᱞᱟᱜ ᱞᱮᱠᱟ ᱫᱟᱜ ᱡᱚᱨᱚᱜ ᱠᱟᱱᱟ᱾ ᱱᱚᱝᱠᱟ ᱫᱟᱜ ᱡᱟᱹᱯᱩᱫ ᱫᱤᱱ ᱨᱮ ᱢᱟᱨᱥᱟᱞ ᱟᱡ ᱵᱟᱵᱟ ᱠᱷᱟᱫᱟᱱ ᱨᱮᱭ ᱠᱟᱹᱢᱤ ᱠᱟᱱ ᱛᱟᱦᱮᱸᱫ᱾ ᱠᱷᱚᱵᱚᱨ ᱥᱮᱴᱮᱨ ᱮᱱᱟ, ᱢᱟᱨᱥᱟᱞ ᱟᱡ ᱵᱟᱵᱟ ᱫᱚ ᱵᱟᱹᱱᱩᱜ ᱮᱭᱟ᱾ ᱫᱚᱢᱮ ᱫᱟᱜ ᱡᱟᱹᱯᱩᱫ ᱠᱷᱟᱹᱛᱤᱨ ᱠᱷᱟᱫᱟᱱ ᱠᱷᱚᱱ ᱦᱟᱥᱟ ᱞᱟᱸᱫᱩᱲ ᱮᱱᱟ᱾ ᱠᱷᱟᱫᱟᱱ ᱵᱷᱤᱛᱨᱤ ᱨᱮᱜᱮ ᱜᱚᱱᱮᱥ ᱢᱤᱥᱛᱨᱤ ᱥᱟᱞᱟᱜ ᱟᱨᱦᱚᱸ ᱟᱹᱰᱤ ᱦᱚᱲ ᱦᱟᱥᱟ ᱛᱮᱠᱚ ᱛᱚᱯᱟᱭᱮᱱᱟ᱾ ᱟᱡᱟᱜ ᱢᱚᱞᱚᱝ ᱥᱤᱸᱫᱩᱨ, ᱥᱟᱝᱠᱷᱟ ᱥᱟᱠᱚᱢ, ᱥᱟᱱᱟᱢᱟᱜ ᱱᱚᱣᱟ ᱫᱟᱜ ᱡᱟᱹᱯᱩᱫ ᱛᱮᱭ ᱟᱹᱛᱩ ᱤᱫᱤ ᱠᱮᱫᱟ᱾ ᱨᱤᱢᱤᱞ ᱜᱩᱰ ᱜᱩᱰ ᱥᱟᱰᱮ ᱠᱟᱱᱟ᱾ ᱟᱹᱣᱦᱟᱹ ᱜᱮ ᱦᱟᱸᱰᱮ ᱱᱟᱰᱮ ᱪᱮᱴᱮᱨ ᱧᱩᱨᱩᱜ ᱠᱟᱱᱟ᱾ ᱨᱟᱫ ᱵᱟᱫ ᱮ ᱦᱚᱭᱮᱫ ᱠᱷᱟᱹᱛᱤᱨ ᱫᱟᱨᱮ ᱯᱟᱞᱟ ᱨᱟᱹᱯᱩᱫ ᱨᱮᱱᱟᱜ ᱥᱟᱰᱮ ᱠᱚᱦᱚᱸ ᱟᱸᱡᱚᱢᱚᱜ ᱠᱟᱱᱟ᱾ ᱱᱚᱣᱟ ᱠᱚ ᱧᱮᱞ ᱛᱮᱜᱮ ᱵᱤᱱ ᱜᱤᱨᱟᱹ ᱵᱚᱛᱚᱨ ᱛᱮ ᱢᱟᱨᱥᱟᱞ ᱟᱡ ᱟᱭᱳᱣᱟᱜ ᱠᱚᱲᱟᱢ ᱵᱷᱤᱛᱨᱤ ᱨᱚᱦᱚᱲ ᱩᱛᱟᱹᱨ ᱮᱱ ᱛᱟᱭᱟ᱾ ᱟᱪᱠᱟ ᱜᱮ ᱟᱡᱟᱜ ᱡᱟᱸᱜᱟ ᱞᱟᱛᱟᱨ ᱛᱷᱟᱨ ᱛᱷᱟᱨᱟᱣ ᱮᱱ ᱛᱟᱭ ᱞᱮᱠᱟᱭ ᱴᱷᱤᱠᱟᱹ ᱠᱮᱫᱟ᱾ ᱚᱱᱟ ᱛᱟᱭᱚᱢ ᱮᱛᱚᱦᱚᱵ ᱮᱱᱟ ᱢᱤᱫ ᱞᱮᱛᱟᱲ ᱵᱷᱩᱱ ᱪᱟᱹᱞ᱾ ᱫᱟᱨᱮ ᱰᱟᱹᱨ ᱠᱚ ᱵᱩᱞ ᱟᱠᱟᱱ ᱞᱮᱠᱟ ᱠᱚ ᱦᱤᱞᱟᱹᱜ ᱠᱟᱱᱟ᱾ ᱛᱤᱱ ᱠᱚᱨᱮ ᱪᱚᱝ ᱨᱟᱹᱯᱩᱫ ᱧᱩᱨᱩᱜ᱾ ᱥᱮᱨᱢᱟ ᱥᱮᱱᱮ ᱠᱚᱭᱚᱜᱟ, ᱥᱮᱨᱢᱟ ᱠᱮᱪᱟᱜ ᱧᱩᱨᱩᱜ ᱞᱮᱠᱟ᱾ ᱚᱛ ᱥᱮᱱᱮ ᱠᱚᱭᱚᱜᱟ, ᱚᱛ ᱨᱮᱦᱚᱸ ᱵᱷᱩᱱ ᱪᱟᱹᱞ ᱨᱟᱠᱟᱵ᱾ ᱩᱦᱤ ᱵᱤᱠᱚᱞ ᱦᱚᱲ ᱠᱚᱠᱚ ᱦᱩᱨᱤᱭᱮᱫᱟ᱾ ᱦᱟᱱᱮ ᱫᱤᱠᱩ ᱴᱚᱞᱟ ᱠᱷᱚᱱ ᱜᱷᱩᱲᱤ ᱜᱷᱚᱱᱴᱟ ᱨᱩ ᱨᱮᱱᱟᱜ ᱥᱟᱰᱮ ᱟᱸᱡᱚᱢ ᱦᱤᱡᱩᱜ ᱠᱟᱱᱟ᱾ ᱡᱷᱟᱯ ᱡᱷᱩᱯ ᱜᱚᱲᱟ ᱥᱟᱹᱲᱤᱢ ᱨᱟᱹᱯᱩᱫ ᱧᱩᱨ ᱮᱱᱟ᱾ ᱟᱠᱚᱭᱤᱡ ᱵᱟᱞᱮ ᱢᱤᱦᱩ ᱵᱚᱛᱚᱨ ᱛᱮ ᱠᱤᱠᱤᱭᱟᱹᱣ ᱟᱛᱮᱭ ᱨᱟᱜ ᱮᱫᱟ᱾ ᱢᱟᱨᱥᱟᱞ ᱟᱡ ᱟᱭᱳ ᱦᱚᱨᱚᱵᱚᱨᱚ ᱚᱲᱟᱜ ᱠᱷᱚᱱᱮ ᱫᱟᱹᱲ ᱚᱰᱚᱠ ᱮᱱᱟ᱾ ᱡᱟᱸᱜᱟ ᱞᱟᱛᱟᱨ ᱨᱮᱱᱟᱜ ᱚᱛ ᱩᱱ ᱦᱚᱸ ᱛᱷᱟᱨ ᱛᱷᱟᱨᱟᱜ ᱠᱟᱱ ᱜᱮᱭᱟ᱾ "ᱱᱟᱹᱭ ᱵᱟᱸᱫᱽ ᱨᱟᱹᱯᱩᱫ ᱟᱠᱟᱱᱟ, ᱫᱟᱹᱲ ᱡᱚᱝ ᱯᱮ, ᱫᱟᱹᱲ ᱡᱚᱝ ᱯᱮ!" ᱟᱹᱛᱩ ᱦᱚᱲᱟᱜ ᱠᱤᱠᱤᱭᱟᱹᱣ ᱦᱚᱦᱚ ᱡᱟᱹᱱᱤᱡ ᱥᱮᱨᱢᱟᱭ ᱛᱤᱭᱳᱜ ᱜᱚᱫᱮᱜᱼᱟ᱾ ᱧᱮᱞ ᱧᱮᱞ ᱛᱮᱜᱮ ᱵᱟᱱ ᱫᱟᱜ ᱫᱚ ᱥᱟ ᱥᱟᱥᱟᱭ ᱟᱭᱟᱝ ᱵᱤᱧᱟᱜ ᱵᱷᱟᱱ ᱞᱮᱠᱟ ᱞᱟᱛᱟᱨ ᱥᱮᱱ ᱜᱮ ᱞᱤᱸᱜᱤ ᱦᱤᱡᱩᱜ ᱠᱟᱱᱟ᱾ ᱜᱚᱴᱟᱞ ᱛᱮ ᱱᱚᱣᱟ ᱟᱹᱛᱩ ᱩᱫ ᱪᱟᱵᱟᱭ ᱞᱟᱹᱜᱤᱫ ᱮ ᱫᱟᱹᱲ ᱟᱹᱜᱩᱭᱮᱫᱟ᱾ ᱢᱟᱨᱥᱟᱞ ᱛᱟᱠᱚᱣᱟᱜ ᱠᱷᱟᱹᱨᱟᱹᱭ ᱨᱮᱦᱚᱸ ᱡᱟᱸᱜᱟ ᱛᱷᱚᱯᱟ ᱞᱚᱦᱚᱫᱚᱜ ᱞᱮᱠᱟ ᱫᱟᱜ ᱥᱮᱴᱮᱨ ᱟᱠᱟᱱᱟ᱾ ᱚᱛ ᱦᱟᱥᱟ ᱱᱤᱛ ᱦᱚᱸ ᱞᱟᱲᱟᱜ ᱠᱟᱱ ᱜᱮᱭᱟ᱾ ᱵᱟᱱ ᱫᱟᱜ ᱦᱚᱸ ᱵᱟᱹᱭ ᱵᱟᱹᱭ ᱛᱮ ᱰᱷᱮᱨ ᱤᱫᱤᱜ ᱠᱟᱱᱟ᱾ ᱢᱟᱨᱥᱟᱞ ᱟᱡ ᱟᱭᱳ ᱵᱚᱛᱚᱨ ᱛᱮ ᱛᱟᱞ ᱦᱟᱨᱟ ᱪᱟᱵᱟᱭᱮᱱᱟᱭ᱾ ᱜᱤᱫᱽᱨᱟᱹ ᱢᱟᱭ ᱨᱩᱣᱟᱹᱜ ᱠᱟᱱ ᱛᱟᱭᱟ, ᱞᱟᱸᱜᱟ ᱟᱠᱟᱱᱟᱭ᱾ ᱵᱟᱝ ᱫᱚᱭ ᱦᱚᱦᱚ ᱟᱭᱟ, ᱵᱟᱝ ᱫᱚᱭ ᱵᱮᱨᱮᱫ ᱮᱭᱟ᱾ ᱪᱮᱫ ᱮ ᱪᱤᱠᱟᱹᱭᱟ, ᱚᱠᱟ ᱜᱮ ᱵᱟᱭ ᱜᱚᱴᱟ ᱫᱟᱲᱮᱭᱟᱜ ᱠᱟᱱᱟ᱾ "ᱵᱮᱴᱟ, ᱵᱮᱴᱟ!" ᱦᱚᱦᱚ ᱦᱚᱦᱚ ᱛᱮ ᱚᱲᱟᱜ ᱮ ᱫᱟᱹᱲ ᱵᱚᱞᱚᱱ ᱠᱟᱱ ᱛᱟᱦᱮᱸᱫ, ᱢᱮᱱᱠᱷᱟᱱ ᱫᱩᱣᱟᱹᱨ ᱜᱟᱱᱟᱰᱮ ᱴᱷᱮᱱ ᱮ ᱞᱮᱸᱡᱮᱫ ᱵᱷᱤᱸᱫᱟᱹᱲ ᱮᱱᱟ᱾ ᱴᱷᱤᱠ ᱱᱚᱝᱠᱟᱱ ᱚᱠᱛᱚ ᱜᱮ ᱢᱟᱨᱥᱟᱞᱟᱜ ᱵᱚᱦᱚᱜ ᱥᱮᱫᱟᱜ ᱚᱱᱟ ᱠᱟᱸᱛ ᱦᱚᱸ ᱦᱩᱸᱡᱩᱲ ᱧᱩᱨ ᱮᱱᱟ᱾ ᱪᱟᱸᱫᱚ ᱵᱚᱸᱜᱟ ᱦᱟᱜ ᱱᱤᱴᱷᱩᱨ ᱨᱟᱭ ᱛᱮ ᱡᱤᱣᱤᱫ ᱛᱮ ᱛᱚᱯᱟᱜ ᱢᱟᱲᱟᱝ ᱩᱱᱤ ᱵᱟᱞᱮ ᱢᱤᱦᱩ ᱞᱮᱠᱟᱜᱮ ᱜᱟᱨᱡᱟᱣ ᱟᱛᱮᱭ ᱦᱚᱦᱚ ᱞᱮᱫᱟ, "ᱭᱳ!" ᱢᱟᱨᱥᱟᱞᱟᱜ ᱱᱚᱣᱟ ᱦᱚᱦᱚ ᱟᱸᱡᱚᱢ ᱛᱮ ᱵᱮᱨᱮᱫ ᱨᱮᱱᱟᱜ ᱮ ᱨᱤᱠᱟᱹ ᱠᱮᱫᱟ ᱢᱟᱨᱥᱟᱞ ᱟᱡ ᱟᱭᱳ᱾ ᱵᱟᱹᱭ ᱵᱟᱹᱭ ᱛᱮ ᱵᱮᱨᱮᱫ ᱮᱱᱛᱮ ᱚᱲᱟᱜ ᱥᱮᱫ ᱮ ᱵᱚᱞᱚᱭᱮᱱᱟ᱾ ᱢᱮᱱᱠᱷᱟᱱ ᱟᱡᱟᱜ ᱢᱮᱫ ᱥᱟᱢᱟᱝ ᱨᱮ ᱠᱷᱟᱹᱞᱤ ᱧᱩᱛ ᱟᱨ ᱧᱩᱛ᱾ ᱢᱟᱨᱥᱟᱞ ᱟᱡ ᱟᱭᱳᱣᱟᱜ ᱟᱥᱟ ᱵᱷᱚᱨᱥᱟ ᱵᱟᱱ ᱫᱟᱜ ᱨᱮᱱᱟᱜ ᱴᱷᱮᱨ ᱛᱮ ᱟᱹᱛᱩ ᱪᱟᱞᱟᱣ ᱮᱱᱟ᱾ ᱟᱡᱟᱜ ᱚᱲᱟᱜ ᱵᱷᱤᱛᱟᱹᱨ ᱠᱩᱠᱢᱩ ᱨᱮᱱᱟᱜ ᱫᱤᱭᱟᱹᱲᱟ ᱵᱟᱹᱛᱤ ᱡᱟᱨᱜᱮ ᱡᱟᱹᱯᱩᱫ ᱟᱨ ᱢᱚᱞᱚᱝ ᱨᱮᱱᱟᱜ ᱯᱷᱮᱨ ᱛᱮᱜᱮ ᱡᱟᱭᱡᱩᱜᱽ ᱞᱟᱹᱜᱤᱫ ᱛᱮᱦᱮᱧ ᱤᱬᱤᱡ ᱩᱛᱟᱹᱨ ᱮᱱᱟ᱾ ᱥᱤᱨᱡᱚᱱᱤᱭᱟᱹ ᱦᱟᱜ ᱱᱚᱝᱠᱟ ᱜᱮ ᱱᱤᱨᱢᱟᱭᱟ ᱵᱤᱪᱟᱹᱨ᱾ ᱡᱩᱣᱟᱹᱱ ᱠᱚᱣᱟᱜ ᱦᱤᱸᱥ ᱨᱮ ᱠᱟᱹᱦᱱᱤ ᱫᱚᱭ ᱯᱟᱲᱦᱟᱣ ᱟᱸᱡᱚᱢ ᱠᱮᱫᱼᱟ᱾ ᱠᱟᱹᱦᱱᱤ ᱫᱚᱭ ᱯᱟᱲᱦᱟᱣ ᱟᱸᱡᱚᱢᱟᱫ ᱵᱚᱱᱟ ᱯᱩᱡᱟ ᱢᱩᱨᱢᱩ᱾ ᱱᱤᱛᱚᱜ ᱫᱚ ᱟᱸᱡᱚᱢ ᱯᱮ ᱨᱟᱢᱠᱨᱤᱥᱱᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱥᱭᱟᱢᱪᱚᱨᱚᱱ ᱢᱟᱱᱰᱤ, ᱤᱠᱟᱹᱭ ᱛᱟᱵᱚᱱ ᱯᱮ, ᱥᱮᱨᱮᱧ ᱨᱮᱫᱚ ᱥᱚᱱᱢᱩᱱᱤ ᱠᱤᱥᱠᱩ ᱟᱨ ᱥᱩᱠᱷᱤᱢᱩᱱᱤ ᱴᱩᱰᱩ᱾ ᱡᱩ ᱨᱟᱢᱠᱨᱤᱥᱱᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟ ᱠᱤᱱ ᱥᱚᱱᱢᱚᱱᱤ ᱠᱤᱥᱠᱩ ᱟᱨ ᱥᱩᱠᱷᱤᱢᱚᱱᱤ ᱴᱩᱰᱩ᱾ ᱱᱤᱛᱚᱜ ᱫᱚ ᱜᱟᱯᱟᱱᱟᱜ ᱟᱠᱷᱲᱟ ᱠᱟᱹᱢᱤ ᱦᱚᱨᱟᱧ ᱞᱟᱹᱭ ᱟᱯᱮ ᱜᱮ᱾ ᱜᱟᱯᱟᱱᱟᱜ ᱥᱟᱱᱛᱟᱲᱤ ᱟᱠᱷᱲᱟ ᱯᱮ ᱟᱸᱡᱚᱢᱟ ᱥᱮᱢᱪᱚᱨᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱟᱨ ᱩᱪᱷᱟᱹᱱᱚᱜᱼᱟ ᱧᱟᱯᱟᱢ ᱨᱚᱯᱚᱲ ᱦᱤᱸᱥ ᱨᱮ ᱥᱮᱨᱮᱧ ᱵᱟᱰᱚᱦᱤ ᱢᱤᱭᱩᱡᱤᱠ ᱰᱤᱨᱮᱠᱴᱚᱨ ᱥᱤᱝᱨᱟᱹᱭ ᱥᱚᱨᱮᱱ ᱥᱟᱶ ᱠᱩᱯᱩᱞᱤ ᱨᱚᱯᱚᱲ ᱨᱮᱱᱟᱜ ᱯᱳᱭᱞᱳ ᱦᱤᱸᱥ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾